ᱟᱯᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱠᱞᱟᱥ ᱨᱮ᱾ ᱛᱮᱦᱮᱧ ᱫᱚᱵᱚ ᱪᱮᱫᱟ ᱡᱮ ᱚᱞ ᱪᱤᱠᱤ ᱞᱤᱯᱤ ᱠᱚ ᱪᱮᱫ ᱞᱮᱠᱟ ᱵᱚ ᱚᱞᱟ ᱟᱨ ᱪᱮᱫ ᱞᱮᱠᱟ ᱵᱚ ᱯᱟᱲᱦᱟᱣᱟ, ᱢᱟᱱᱮ ᱚᱱᱟ ᱨᱮᱭᱟᱜ ᱩᱪᱪᱟᱨᱚᱱ ᱠᱚ ᱟᱨ ᱚᱞ ᱠᱚ ᱪᱮᱫ ᱞᱮᱠᱟ ᱵᱚ ᱚᱞᱟ, ᱚᱱᱟ ᱵᱚ ᱪᱮᱫᱟ᱾ ᱫᱮᱞᱟ ᱛᱟᱦᱞᱮ ᱠᱞᱟᱥ ᱵᱚ ᱮᱛᱚᱦᱚᱵ ᱠᱟᱜ ᱞᱮ᱾ ᱱᱚᱣᱟ ᱫᱚ ᱢᱟᱨᱟᱝ ᱚᱠᱠᱷᱚᱨ ᱛᱮ ᱚᱞ ᱟᱠᱟᱱᱟ, ᱢᱟᱱᱮ ᱛᱤ ᱛᱮᱭᱟᱜ ᱢᱟᱨᱟᱝ ᱚᱞ, ᱴᱷᱤᱠ ᱜᱮᱭᱟ, ᱡᱟᱦᱟᱸ ᱫᱚ ᱪᱷᱟᱯᱟ ᱚᱞ ᱠᱚ ᱢᱮᱛᱟᱜᱼᱟ, ᱢᱟᱱᱮ ᱵᱚᱲᱚ ᱦᱟᱛᱮᱨ ᱞᱮᱠᱷᱟ ᱡᱟᱦᱟᱸ, ᱴᱷᱤᱠ ᱜᱮᱭᱟ᱾ ᱱᱚᱣᱟ ᱫᱚ ᱪᱮᱫ ᱞᱮᱠᱟ ᱩᱪᱪᱟᱨᱚᱱ ᱠᱟᱛᱮ ᱵᱚᱱ ᱯᱟᱲᱦᱟᱣᱟ? ᱱᱚᱣᱟ ᱫᱚ ᱚ, ᱱᱚᱣᱟ ᱫᱚ ᱡᱮᱦᱮᱛᱩ ᱚ ᱨᱮ ᱞᱟᱭᱤᱱ ᱨᱮ ᱢᱮᱱᱟᱜ ᱛᱮ ᱱᱚᱣᱟ ᱫᱚ ᱚ᱾ ᱚᱱᱠᱟ ᱜᱮ ᱚ, ᱚ, ᱚᱞ, ᱴᱷᱤᱠ ᱜᱮᱭᱟ᱾ ᱱᱚᱣᱟ ᱫᱚ ᱟ ᱨᱮ ᱢᱮᱱᱟᱜᱼᱟ, ᱛᱟᱦᱞᱮ ᱱᱚᱣᱟ ᱠᱚᱫᱚ ᱟ ᱞᱟᱭᱤᱱ ᱨᱮ ᱢᱮᱱᱟᱜᱼᱟ, ᱛᱟᱦᱞᱮ ᱱᱚᱣᱟ ᱫᱚ ᱟ ᱵᱚ ᱯᱟᱲᱦᱟᱣᱟ᱾ ᱟᱠ, ᱟᱡ, ᱟᱢ, ᱟᱣ᱾ ᱱᱚᱣᱟ ᱫᱚ ᱤ ᱞᱟᱭᱤᱱ ᱨᱮ ᱢᱮᱱᱟᱜᱼᱟ, ᱱᱚᱣᱟ ᱠᱚᱫᱚ, ᱛᱟᱦᱞᱮ ᱱᱚᱣᱟ ᱫᱚ ᱤ, ᱤᱥ, ᱤ, ᱤᱧ, ᱤᱨ᱾ ᱱᱚᱣᱟ ᱫᱚ ᱩ ᱞᱟᱭᱤᱱ ᱨᱮ ᱢᱮᱱᱟᱜᱼᱟ, ᱴᱷᱤᱠ ᱜᱮᱭᱟ᱾ ᱛᱟᱦᱞᱮ ᱪᱮᱫ ᱞᱮᱠᱟ ᱵᱚ ᱯᱟᱲᱦᱟᱣᱟ? ᱩ, ᱩᱪ, ᱩᱲ, ᱩᱲ, ᱩᱭ᱾ ᱟᱫᱚ ᱮ ᱞᱟᱭᱤᱱ ᱨᱮ ᱢᱮᱱᱟᱜᱼᱟ, ᱛᱟᱦᱞᱮ ᱮ, ᱮᱵ, ᱮᱰ, ᱮᱱ, ᱮᱲ᱾ ᱛᱚ ᱳ ᱨᱮ ᱢᱮᱱᱟᱜᱼᱟ, ᱡᱮᱦᱮᱛᱩ ᱳ ᱞᱟᱭᱤᱱ ᱨᱮ ᱢᱮᱱᱟᱜᱼᱟ, ᱛᱟᱦᱞᱮ ᱪᱮᱫ ᱞᱮᱠᱟ ᱵᱚᱱ ᱯᱟᱲᱦᱟᱣᱟ? ᱳ, ᱳᱰ, ᱳᱰ, ᱳᱭ, ᱳᱦ᱾ ᱱᱚᱣᱟ ᱫᱚ ᱢᱩ ᱴᱩᱸᱰᱟᱹᱝ, ᱜᱟᱹᱦᱞᱟᱹ ᱴᱩᱸᱰᱟᱹᱝ, ᱨᱮᱞᱟ, ᱯᱷᱟᱨᱠᱟ, ᱚᱛ᱾ ᱴᱷᱤᱠ ᱜᱮᱭᱟ, ᱱᱚᱣᱟ ᱫᱚ ᱦᱩᱭᱩᱜ ᱠᱟᱱᱟ ᱵᱚᱲᱚ ᱦᱟᱛᱮᱨ, ᱡᱟᱦᱟᱸ ᱫᱚ ᱠᱮᱯᱤᱴᱟᱞ ᱥᱠᱨᱤᱯᱴ ᱞᱮᱴᱟᱨᱥ᱾ ᱴᱷᱤᱠ ᱜᱮᱭᱟ, ᱱᱚᱣᱟ ᱫᱚ ᱪᱷᱟᱯᱟ ᱚᱞ ᱠᱚ ᱢᱮᱛᱟᱜᱼᱟ, ᱢᱟᱨᱟᱝ ᱚᱠᱠᱷᱚᱨ ᱫᱚ ᱪᱷᱟᱯᱟ ᱚᱞ᱾ ᱚᱱᱠᱟᱜᱮ ᱥᱢᱚᱞ ᱞᱮᱴᱟᱨᱥ, ᱡᱟᱦᱟᱸ ᱫᱚ ᱟᱵᱚ ᱛᱤ ᱛᱮᱭᱟᱜ ᱩᱥᱟᱹᱨᱟ ᱚᱞ ᱵᱚᱱ ᱢᱮᱱᱟ, ᱪᱷᱳᱴᱳ ᱦᱟᱛᱮᱨ ᱞᱮᱠᱟ ᱡᱟᱦᱟᱸ ᱵᱚᱱ ᱢᱮᱛᱟᱜᱼᱟ ᱨᱟᱱᱤᱝ ᱥᱠᱨᱤᱯᱴ᱾ ᱴᱷᱤᱠ ᱜᱮᱭᱟ, ᱛᱚ ᱚᱞ ᱵᱤᱞ ᱥᱚᱢᱚᱭ ᱫᱚ ᱱᱚᱣᱟᱛᱮ ᱚᱞ ᱦᱩᱭᱩᱜᱼᱟ, ᱪᱷᱳᱴᱳ ᱦᱟᱛᱮᱨ ᱛᱮ ᱚᱞ ᱦᱩᱭᱩᱜᱼᱟ᱾ ᱴᱷᱤᱠ ᱜᱮᱭᱟ, ᱛᱚ ᱪᱮᱫ ᱞᱮᱠᱟ ᱠᱚ ᱯᱟᱲᱦᱟᱣᱟ ᱚᱱᱟᱧ ᱟᱸᱡᱚᱢ ᱟᱯᱮ ᱠᱟᱱᱟ᱾ ᱱᱚᱣᱟ ᱫᱚ ᱡᱮᱦᱮᱛᱩ ᱚ ᱞᱟᱭᱤᱱ ᱨᱮ ᱢᱮᱱᱟᱜᱼᱟ, ᱴᱷᱤᱠ ᱱᱤᱭᱟᱹ ᱞᱮᱠᱟ ᱜᱮ᱾ ᱱᱚᱣᱟ ᱫᱚ ᱚ ᱢᱟᱱ ᱪᱷᱳᱴᱳ ᱦᱟᱛᱮᱨ ᱠᱟᱱᱟ ᱱᱚᱣᱟ ᱠᱚᱫᱚ ᱡᱚᱛᱚ, ᱴᱷᱤᱠ ᱜᱮᱭᱟ, ᱥᱢᱚᱞ ᱞᱮᱴᱟᱨ, ᱥᱠᱨᱤᱯᱴ ᱞᱮᱴᱟᱨᱥ᱾ ᱛᱚ ᱚ, ᱚᱛ, ᱚᱠ, ᱚᱝ, ᱚᱞ᱾ ᱟ, ᱡᱮᱦᱮᱛᱩ ᱟ ᱞᱟᱭᱤᱱ ᱨᱮ ᱢᱮᱱᱟᱜᱼᱟ, ᱴᱷᱤᱠ᱾ ᱴᱷᱤᱠ ᱜᱮᱭᱟ, ᱱᱚᱣᱟ ᱠᱚᱫᱚ ᱟ ᱞᱟᱭᱤᱱ ᱨᱮ᱾ ᱛᱟᱦᱚᱞᱮ ᱪᱮᱫ ᱞᱮᱠᱟ ᱵᱚᱱ ᱯᱟᱲᱦᱟᱜᱼᱟ? ᱟ, ᱟᱠ, ᱟᱪ, ᱟᱢ, ᱟᱣ, ᱤ, ᱡᱮᱦᱮᱛᱩ ᱤ ᱞᱟᱭᱤᱱ ᱨᱮ ᱦᱮᱱᱟᱜ, ᱛᱟᱦᱚᱞᱮ ᱱᱚᱣᱟ ᱫᱚ ᱤ, ᱤᱥ, ᱤ, ᱤᱧ, ᱤᱨ, ᱟᱫᱚ ᱩ ᱞᱟᱭᱤᱱ ᱨᱮ ᱦᱮᱱᱟᱜ ᱱᱚᱣᱟ ᱠᱚᱫᱚ ᱴᱷᱤᱠ ᱚᱱᱠᱟ ᱩ, ᱩᱪ, ᱩᱛ, ᱩᱦ, ᱩᱭ, ᱮ, ᱱᱚᱣᱟ ᱫᱚ ᱮ ᱞᱟᱭᱤᱱ ᱨᱮ ᱦᱮᱱᱟᱜ, ᱛᱟᱦᱚᱞᱮ ᱪᱮᱫ ᱞᱮᱠᱟ ᱵᱚᱱ ᱯᱟᱲᱦᱟᱜᱼᱟ? ᱮ, ᱮ, ᱮᱰ, ᱮᱱ, ᱮᱲ᱾ ᱟᱫᱚ ᱡᱮᱦᱮᱛᱩ ᱳ ᱞᱟᱭᱤᱱ ᱨᱮ ᱦᱮᱱᱟᱜ, ᱛᱟᱦᱚᱞᱮ ᱪᱮᱫ ᱞᱮᱠᱟ ᱵᱚᱱ ᱯᱟᱲᱦᱟᱜᱼᱟ? ᱳ, ᱳᱴ, ᱳ, ᱳᱭ, ᱳᱦ᱾ ᱛᱟᱨᱯᱚᱨᱮ ᱢᱩ ᱴᱩᱰᱟᱹᱜ, ᱜᱟᱹᱦᱤᱨ ᱴᱩᱰᱟᱹᱜ, ᱨᱮᱞᱟ, ᱯᱷᱟᱨᱠᱟ ᱟᱨ ᱚᱦᱚᱛ᱾ ᱴᱷᱤᱠ ᱜᱮᱭᱟ, ᱮᱵᱟᱨᱮ ᱱᱚᱣᱟ ᱠᱚ ᱟᱵᱚ ᱫᱮᱵᱽᱱᱟᱜᱚᱨᱤ ᱨᱮᱭᱟᱜ ᱠᱚ ᱠᱷᱚ, ᱢᱟᱱᱮ ᱫᱮᱵᱽᱱᱟᱜᱚᱨᱤ ᱨᱮᱭᱟᱜ ᱨᱟᱦᱟ ᱟᱲᱟᱝ ᱟᱨ ᱠᱮᱪᱮᱫ ᱟᱲᱟᱝ, ᱢᱟᱱᱮ ᱵᱮᱧᱡᱚᱱ ᱥᱚᱨᱚ ᱵᱚᱨᱱᱚ ᱟᱨ ᱵᱮᱧᱡᱚᱱ ᱵᱚᱨᱱᱚ ᱪᱮᱫ ᱞᱮᱠᱟ ᱵᱚᱱ ᱚᱞᱟ ᱟᱨ ᱵᱚᱱ ᱯᱟᱲᱦᱟᱣᱟ᱾ ᱴᱷᱤᱠ ᱜᱮᱭᱟ, ᱱᱤᱭᱟᱹ ᱫᱚ ᱠᱮᱵᱚᱞ ᱱᱚᱣᱟ ᱚ, ᱚᱛ, ᱚᱝ, ᱚᱞ, ᱱᱚᱣᱟ ᱫᱚ ᱠᱮᱵᱚᱞ ᱩᱪᱪᱟᱨᱚᱱ ᱠᱟᱱᱟ᱾ ᱩᱪᱪᱟᱨᱚᱱ ᱪᱮᱫ ᱞᱮᱠᱟ, ᱡᱮᱭᱥᱮ ABCD ᱵᱚᱱ ᱯᱟᱲᱦᱟᱣᱟ, ABCDE, ᱩᱪᱪᱟᱨᱚᱱ ᱛᱮᱵᱚᱱ ᱯᱟᱲᱦᱟᱜᱼᱟ᱾ ᱴᱷᱤᱠ ᱱᱤᱭᱟᱹ ᱦᱚᱸ ᱡᱟᱦᱟᱸ ᱚ, ᱚᱛ, ᱚᱝ, ᱚᱞ, ᱟ, ᱟᱪ, ᱟᱢ, ᱟᱢ, ᱟᱵ, ᱱᱚᱣᱟ ᱠᱚᱫᱚ ᱩᱪᱪᱟᱨᱚᱱ ᱟᱛᱮ ᱜᱮᱵᱚᱱ ᱯᱟᱲᱦᱟᱣᱟ᱾ ᱴᱷᱤᱠ ᱜᱮᱭᱟ, ᱫᱮᱞᱟ ᱱᱤᱛᱚᱜ ᱫᱚ ᱚᱱᱟ ᱨᱟᱦᱟ ᱟᱲᱟᱝ ᱟᱨ ᱠᱮᱪᱮᱫ ᱟᱲᱟᱝ, ᱢᱮᱱᱫᱚ ᱥᱚᱨᱚ ᱵᱚᱨᱱᱚ ᱟᱨ ᱵᱮᱧᱡᱚᱱ ᱵᱚᱨᱱᱚ ᱵᱚᱱ ᱪᱮᱫᱟ᱾ ᱟᱪᱪᱷᱟ, ᱱᱚᱣᱟ ᱫᱚ ᱥᱚᱨᱚ ᱵᱚᱨᱱᱚ, ᱥᱟᱱᱛᱟᱞᱤ ᱛᱮᱫᱚ ᱨᱟᱦᱟ ᱟᱲᱟᱝ ᱠᱚ ᱢᱮᱛᱟᱜᱼᱟ᱾ ᱴᱷᱤᱠ ᱜᱮᱭᱟ, ᱱᱚᱰᱮ ᱫᱮᱵᱽᱱᱟᱜᱚᱨᱤ ᱛᱮ ᱥᱚᱨᱚ ᱵᱚᱨᱱᱚ ᱚᱞ ᱟᱠᱟᱱᱟ ᱪᱮᱛᱟᱱ ᱨᱮ, ᱱᱚᱣᱟ ᱠᱚᱫᱚ ᱫᱮᱵᱽᱱᱟᱜᱚᱨᱤ ᱨᱮᱭᱟᱜ ᱥᱚᱨᱚ ᱵᱚᱨᱱᱚ ᱠᱟᱱᱟ᱾ ᱟᱨ ᱞᱟᱛᱟᱨ ᱨᱮ ᱨᱟᱦᱟ ᱟᱲᱟᱝ, ᱢᱟᱱᱮ ᱥᱟᱱᱛᱟᱞᱤ ᱪᱤᱠᱤ ᱨᱟᱦᱟ ᱟᱲᱟᱝ, ᱢᱟᱱᱮ ᱚ, ᱟ, ᱠᱚ ᱠᱷᱚ, ᱡᱟᱦᱟᱸ ᱨᱚᱥᱳᱭ ᱫᱤᱨᱜᱷᱚ ᱠᱚ᱾ ᱴᱷᱤᱠ ᱜᱮᱭᱟ, ᱛᱚ ᱚᱱᱟᱜᱮᱧ ᱯᱟᱲᱦᱟᱣ ᱟᱸᱡᱚᱢ ᱟᱯᱮ ᱠᱟᱱᱟ ᱪᱮᱫ ᱞᱮᱠᱟ ᱠᱟᱱᱟ᱾ ᱱᱤᱭᱟᱹ ᱫᱚ ᱫᱮᱵᱽᱱᱟᱜᱚᱨᱤ ᱨᱮᱭᱟᱜ ᱚ ᱠᱟᱱᱟ, ᱱᱚᱣᱟ ᱫᱚ ᱚ, ᱱᱚᱣᱟ ᱫᱚ ᱟ, ᱱᱚᱣᱟ ᱫᱚ ᱨᱚᱥᱳᱭ, ᱫᱚ ᱫᱤᱨᱜᱷᱚᱭ, ᱨᱚᱥᱳ, ᱫᱤᱨᱜᱷᱚ, ᱨᱤ, ᱮ, ᱩᱭ, ᱳ, ᱳ᱾ ᱴᱷᱤᱠ ᱜᱮᱭᱟ, ᱥᱟᱱᱛᱟᱲᱤ ᱛᱮᱫᱚ ᱪᱮᱫ ᱞᱮᱠᱟ? ᱫᱮᱵᱽᱱᱟᱜᱚᱨᱤ ᱨᱮᱭᱟᱜ ᱚ ᱫᱚ ᱚᱱᱠᱟ ᱚ, ᱥᱟᱱᱛᱟᱲᱤ ᱛᱮᱫᱚ ᱱᱚᱝᱠᱟ, ᱥᱟᱱᱛᱟᱲᱤ ᱛᱮ ᱟ ᱱᱚᱝᱠᱟ, ᱨᱚᱥᱳᱭ, ᱱᱚᱣᱟ ᱫᱚ ᱫᱤᱨᱜᱷᱚ ᱤ, ᱡᱮᱦᱮᱛᱩ ᱥᱟᱱᱛᱟᱲᱤ ᱨᱮ ᱨᱚᱥᱥᱚ ᱤ ᱨᱮᱭᱟᱜ ᱵᱮᱵᱚᱦᱟᱨ ᱫᱚ ᱨᱚᱥᱥᱚ ᱤ ᱫᱮᱵᱽᱱᱟᱜᱚᱨᱤ ᱦᱩᱭᱩᱜ ᱟᱨ ᱵᱟᱝᱞᱟ ᱜᱮ ᱦᱩᱭᱩᱜ, ᱨᱚᱥᱥᱚ ᱤ ᱟᱨ ᱫᱤᱨᱜᱷᱚ ᱨᱮᱭᱟᱜ ᱵᱮᱵᱚᱦᱟᱨ ᱫᱚ ᱥᱟᱱᱛᱟᱲᱤ ᱨᱮᱫᱚ ᱢᱤᱫᱴᱮᱱ ᱤ ᱛᱮᱜᱮ ᱵᱟᱱᱟᱨ ᱨᱚᱥᱥᱚ ᱤ ᱟᱨ ᱫᱤᱨᱜᱷᱚ ᱤᱠᱟᱨ ᱨᱮᱭᱟᱜ ᱮ ᱠᱟᱹᱢᱤᱭᱟ᱾ ᱴᱷᱤᱠ ᱜᱮᱭᱟ, ᱚᱱᱟᱛᱮ ᱱᱚᱰᱮ ᱫᱚ ᱢᱤᱫ ᱞᱮᱠᱟᱜᱮ ᱢᱤᱫᱴᱟᱝ ᱜᱮ ᱨᱚᱥᱥᱚ ᱤ ᱚᱞ ᱟᱠᱟᱱᱟ᱾ ᱴᱷᱤᱠ ᱨᱚᱥᱥᱚ ᱟᱨ ᱫᱤᱨᱜᱷᱚ ᱨᱮᱭᱟᱜ ᱫᱮᱵᱽᱱᱟᱜᱚᱨᱤ ᱨᱮ ᱟᱨ ᱵᱟᱝᱞᱟ ᱨᱮᱦᱚᱸ ᱴᱷᱤᱠ ᱚᱱᱠᱟᱜᱮ ᱨᱚᱥᱥᱚ ᱫᱤᱨᱜᱷᱚ ᱨᱮᱭᱟᱜ ᱵᱮᱵᱚᱦᱟᱨ, ᱢᱮᱱᱠᱷᱟᱱ ᱥᱟᱱᱛᱟᱲᱤ ᱨᱮᱫᱚ ᱨᱚᱥᱥᱚ ᱟᱨ ᱫᱤᱨᱜᱷᱚ ᱨᱮᱭᱟᱜ ᱢᱤᱫᱴᱟᱝ ᱜᱮ ᱨᱚᱥᱥᱚ ᱢᱮᱱᱟᱜᱼᱟ᱾ ᱴᱷᱤᱠ ᱜᱮᱭᱟ, ᱥᱟᱱᱛᱟᱲᱤ ᱨᱮᱫᱚ ᱚᱱᱟ ᱫᱚ ᱨᱤ ᱠᱟᱱᱟ, ᱚᱱᱟ ᱫᱚ ᱮ, ᱚᱱᱟ ᱫᱚ ᱳᱭ, ᱚᱱᱟ ᱫᱚ ᱳ, ᱚᱱᱟ ᱫᱚ ᱳ᱾ ᱴᱷᱤᱠ ᱜᱮᱭᱟ, ᱚᱱᱠᱟ ᱯᱟᱲᱟᱜᱼᱟ᱾ ᱮᱵᱟᱨ ᱱᱤᱛᱚᱜ ᱫᱚ ᱚᱱᱟ ᱫᱚ ᱥᱚᱨᱚ ᱵᱚᱨᱱᱚ ᱨᱮᱭᱟᱜ ᱡᱟᱦᱟᱸ ᱢᱟᱛᱨᱟ ᱠᱚ ᱢᱮᱱᱟᱜᱼᱟ, ᱢᱟᱛᱨᱟ ᱡᱮᱢᱚᱱ ᱫᱮᱵᱽ ᱵᱟᱝᱞᱟ ᱨᱮ, ᱦᱤᱱᱫᱤ ᱨᱮ, ᱫᱮᱵᱽᱱᱟᱜᱚᱨᱤ ᱨᱮ ᱡᱟᱦᱟᱸ ᱢᱟᱛᱨᱟ ᱠᱚ ᱢᱮᱱᱟᱜᱼᱟ, ᱚᱱᱟ ᱨᱮᱭᱟᱜ ᱜᱮ ᱥᱚᱨᱚ ᱠᱤ ᱢᱟᱛᱨᱟ᱾ ᱴᱷᱤᱠ ᱜᱮᱭᱟ, ᱚ ᱨᱮᱭᱟᱜ ᱡᱮᱦᱮᱛᱩ ᱢᱟᱛᱨᱟ ᱠᱚ ᱵᱟᱹᱱᱩᱜᱼᱟ, ᱟᱫᱚ ᱱᱚᱰᱮ ᱫᱚ ᱥᱟᱱᱛᱟᱲᱤ ᱛᱮᱫᱚ ᱪᱮᱫ ᱞᱮᱠᱟ ᱢᱟᱛᱨᱟᱢ ᱚᱞᱟ? ᱡᱮᱦᱮᱛᱩ ᱥᱟᱱᱛᱟᱲᱤ ᱫᱚ ᱢᱟᱛᱨᱟ ᱫᱚ ᱵᱟᱹᱱᱩᱜᱼᱟ, ᱪᱮᱫ ᱞᱮᱠᱟᱢ ᱨᱚᱲᱟ ᱚᱱᱠᱟ ᱜᱮᱢ ᱚᱞᱟ᱾ ᱡᱮᱭᱥᱮ ᱤᱝᱞᱤᱥ ᱨᱮ ᱢᱟᱛᱨᱟ ᱨᱮᱭᱟᱜ ᱵᱮᱵᱚᱦᱟᱨ ᱠᱚ ᱵᱟᱹᱱᱩᱜᱼᱟ᱾ ᱤᱝᱞᱤᱥ ᱨᱮᱫᱚ ᱪᱮᱫ ᱞᱮᱠᱟᱢ ᱨᱚᱲᱟ ᱟᱲᱟᱝᱟ ᱚᱱᱠᱟ ᱜᱮᱢ ᱚᱞᱟ᱾ ᱴᱷᱤᱠ ᱚᱱᱠᱟ ᱜᱮ ᱱᱚᱰᱮ ᱦᱚᱸ ᱥᱟᱱᱛᱟᱲᱤ ᱨᱮ ᱚᱱᱠᱟ ᱜᱮ᱾ ᱤᱱᱟᱹ ᱫᱚ ᱫᱮᱵᱽᱱᱟᱜᱚᱨᱤ ᱛᱮ ᱚ ᱚᱞ ᱟᱠᱟᱱᱟ᱾ ᱴᱷᱤᱠ ᱜᱮᱭᱟ, ᱡᱮᱦᱮᱛᱩ ᱚᱸᱰᱮ ᱫᱚ ᱢᱟᱛᱨᱟ ᱵᱟᱹᱱᱩᱜᱼᱟ, ᱚᱱᱟᱛᱮ ᱜᱩᱬᱤᱛᱚ ᱪᱤᱱᱦᱟᱹ, ᱚᱱᱟ ᱫᱚ ᱠᱨᱚᱥ ᱪᱤᱱᱦᱟᱹ᱾ ᱴᱷᱤᱠ ᱜᱮᱭᱟ, ᱟᱫᱚ ᱚ ᱵᱚᱱ ᱯᱟᱲᱦᱟᱣᱟ ᱥᱟᱱᱛᱟᱲᱤ ᱛᱮ, ᱚᱱᱟ ᱦᱚᱛᱮᱡ ᱛᱮ ᱱᱚᱣᱟ ᱫᱚ ᱚ ᱚᱞ ᱠᱟᱱᱟ᱾ ᱟ, ᱪᱮᱫ ᱞᱮᱠᱟ ᱵᱚᱱ ᱯᱟᱲᱦᱟᱣ ᱮᱫᱟ? ᱟ᱾ ᱴᱷᱤᱠ ᱜᱮᱭᱟ, ᱟ ᱨᱮᱭᱟᱜ ᱫᱮᱵᱽᱱᱟᱜᱚᱨᱤ ᱨᱮ ᱢᱟᱛᱨᱟ ᱫᱚ ᱱᱚᱝᱠᱟ ᱢᱮᱱᱟᱜ ᱟᱠᱟᱫ, ᱟᱨ ᱥᱟᱱᱛᱟᱲᱤ ᱨᱮ ᱟ ᱫᱚ ᱱᱚᱝᱠᱟ᱾ ᱴᱷᱤᱠ ᱜᱮᱭᱟ, ᱨᱚᱥᱥᱚ ᱤ, ᱨᱚᱥᱥᱚ ᱤᱠᱟᱨ ᱨᱮᱭᱟᱜ ᱢᱟᱛᱨᱟ ᱫᱚ ᱱᱚᱝᱠᱟ, ᱥᱟᱱᱛᱟᱲᱤ ᱫᱚ ᱨᱚᱥᱥᱚ ᱤ ᱨᱮᱫᱚ ᱱᱚᱝᱠᱟ, ᱫᱤᱨᱜᱷᱚ ᱤ ᱨᱮᱭᱟᱜ ᱢᱟᱛᱨᱟ ᱫᱚ ᱱᱚᱝᱠᱟ᱾ ᱴᱷᱤᱠ ᱜᱮᱭᱟ, ᱛᱟᱦᱞᱮ ᱥᱟᱱᱛᱟᱲᱤ ᱨᱮ ᱨᱚᱥᱥᱚ ᱤ ᱫᱚ ᱱᱚᱝᱠᱟ᱾ ᱡᱮᱦᱮᱛᱩ ᱤᱧ ᱢᱟᱲᱟᱝ ᱛᱮ ᱞᱟᱹᱭ ᱠᱟᱜᱼᱟ, ᱨᱚᱥᱥᱚ ᱤ ᱟᱨ ᱫᱤᱨᱜᱷᱚ ᱨᱮᱭᱟᱜ ᱥᱟᱱᱛᱟᱲᱤ ᱫᱚ ᱢᱤᱫᱴᱮᱡ ᱜᱮ ᱨᱚᱥᱥᱚ ᱤ ᱢᱮᱱᱟᱜᱼᱟ᱾ ᱴᱷᱤᱠ ᱚᱱᱠᱟ ᱜᱮ ᱨᱚᱥᱥᱚ ᱩᱠᱟᱨ ᱨᱮᱭᱟᱜ ᱢᱟᱛᱨᱟ ᱫᱚ ᱱᱚᱝᱠᱟ, ᱥᱟᱱᱛᱟᱲᱤ ᱫᱚ ᱱᱚᱝᱠᱟ ᱩ ᱵᱚᱱ ᱚᱞ ᱠᱟᱜᱼᱟ᱾ ᱟᱫᱚ ᱫᱤᱨᱜᱷᱚ ᱩ, ᱡᱟᱦᱟᱸ ᱫᱚ ᱩᱪᱪᱟᱨᱚᱱ ᱛᱮ ᱵᱟᱹᱲᱛᱤ ᱥᱚᱢᱚᱭ ᱞᱟᱜᱟᱜᱼᱟ, ᱫᱤᱨᱜᱷᱚ ᱥᱚᱢᱚᱭ ᱞᱟᱜᱟᱜᱼᱟ᱾ ᱫᱤᱨᱜᱷᱚ ᱨᱮᱭᱟᱜ ᱢᱟᱛᱨᱟ ᱫᱚ ᱱᱚᱝᱠᱟ, ᱥᱟᱱᱛᱟᱲᱤ ᱛᱮ ᱩ ᱫᱚ ᱱᱚᱝᱠᱟ, ᱡᱮᱦᱮᱛᱩ ᱨᱚᱥᱩ ᱟᱨ ᱫᱤᱨᱜᱷᱚ ᱨᱮᱭᱟᱜ ᱫᱚ ᱢᱤᱫᱴᱟᱝ ᱜᱮ ᱩ ᱢᱮᱱᱟᱜᱼᱟ ᱥᱟᱱᱛᱟᱲᱤ ᱨᱮᱫᱚ᱾ ᱚᱱᱟ ᱫᱚ ᱨᱤ ᱠᱟᱱᱟ᱾ ᱨᱤ ᱨᱮᱭᱟᱜ ᱢᱟᱛᱨᱟ ᱫᱚ ᱱᱚᱝᱠᱟ, ᱥᱟᱱᱛᱟᱲᱤ ᱨᱤ ᱫᱚ ᱱᱚᱝᱠᱟ᱾ ᱮ, ᱮ ᱨᱮᱭᱟᱜ ᱢᱟᱛᱨᱟ ᱫᱚ ᱱᱚᱝᱠᱟ, ᱥᱟᱱᱛᱟᱲᱤ ᱮ ᱫᱚ ᱱᱚᱝᱠᱟ᱾ ᱳᱭ, ᱳᱭ ᱫᱚ ᱢᱟᱨᱟᱝ ᱢᱟᱛᱨᱟ ᱫᱚ ᱱᱚᱝᱠᱟ ᱟᱨ ᱥᱟᱱᱛᱟᱲᱤ ᱫᱚ ᱱᱚᱝᱠᱟ᱾ ᱳ, ᱳ ᱪᱮᱫ ᱞᱮᱠᱟ? ᱟᱫᱚ ᱳ ᱢᱟᱱᱮ ᱪᱷᱳᱴᱳ ᱳ ᱡᱟᱦᱟᱸ ᱠᱚ ᱢᱮᱛᱟᱜᱼᱟ ᱳ, ᱴᱷᱤᱠ ᱜᱮᱭᱟ, ᱢᱟᱱᱮ ᱥᱞᱳ ᱧᱚᱜ ᱩᱪᱪᱟᱨᱚᱱᱚᱜ ᱠᱟᱱᱟ᱾ ᱥᱟᱱᱛᱟᱲᱤ ᱳ ᱫᱚ ᱱᱚᱝᱠᱟ, ᱚᱱᱟ ᱫᱚ ᱳ, ᱴᱷᱤᱠ? ᱟᱫᱚ ᱳ, ᱴᱷᱤᱠ ᱜᱮᱭᱟ, ᱟᱫᱚ ᱳ ᱠᱟᱱᱟ᱾ ᱳ ᱨᱮᱭᱟᱜ ᱢᱟᱛᱨᱟ ᱫᱚ ᱱᱚᱝᱠᱟ ᱟᱨ ᱥᱟᱱᱛᱟᱲ ᱛᱮᱫᱚ ᱳ ᱫᱚ ᱱᱚᱝᱠᱟ ᱵᱚᱱ ᱚᱞᱟ, ᱴᱷᱤᱠ ᱜᱮᱭᱟ᱾ ᱱᱤᱛᱚᱜ ᱫᱚᱵᱚᱱ ᱦᱤᱡᱩᱜ ᱠᱟᱱᱟ ᱵᱮᱧᱡᱚᱱ ᱵᱚᱨᱱᱚ ᱥᱮ ᱠᱮᱪᱮᱫ ᱟᱲᱟᱝ, ᱴᱷᱤᱠ ᱜᱮᱭᱟ᱾ ᱱᱚᱸᱰᱮ ᱫᱚ ᱫᱮᱵᱽᱱᱟᱜᱚᱨᱤ ᱨᱮᱭᱟᱜ ᱢᱟᱱᱮ ᱦᱤᱱᱫᱤ ᱟᱨ ᱥᱟᱱᱛᱟᱞᱤ, ᱴᱷᱤᱠ ᱜᱮᱭᱟ᱾ ᱛᱚ ᱱᱚᱸᱰᱮ ᱠᱚ, ᱠᱷᱚ, ᱜᱚ, ᱜᱷᱚ ᱡᱟᱦᱟᱸ ᱫᱚ ᱵᱮᱧᱡᱚᱱ ᱵᱚᱨᱱᱚ ᱢᱮᱱᱟᱜᱼᱟ, ᱢᱟᱱᱮ ᱠᱚ ᱠᱷᱚᱱ ᱮᱦᱚᱵ ᱠᱟᱛᱮ ᱮᱠᱫᱚᱢ ᱪᱚᱱᱫᱨᱚ ᱵᱤᱱᱫᱩ ᱫᱷᱟᱹᱵᱤᱡ, ᱴᱷᱤᱠ ᱜᱮᱭᱟ᱾ ᱛᱚ ᱚᱱᱟᱜᱮ ᱪᱮᱫ ᱞᱮᱠᱟ ᱠᱚᱵᱚᱱ ᱚᱞᱟ, ᱪᱮᱫ ᱞᱮᱠᱟ ᱵᱚᱱ ᱯᱟᱲᱦᱟᱜᱼᱟ, ᱚᱱᱟ ᱛᱷᱚᱲᱟᱧ ᱟᱸᱡᱚᱢ ᱟᱯᱮ ᱠᱟᱱᱟ᱾ ᱫᱮᱵᱽᱱᱟᱜᱚᱨᱤ ᱠᱚ ᱫᱚ, ᱠᱚ ᱡᱩᱫᱤ ᱵᱚ ᱯᱟᱲᱦᱟᱣ ᱠᱷᱟᱡ, ᱥᱟᱱᱛᱟᱲᱤ ᱠᱚ ᱵᱚᱱ ᱯᱟᱲᱦᱟᱣᱟ ᱥᱮ ᱵᱚᱱ ᱚᱞᱟ, ᱛᱟᱦᱞᱮ ᱥᱟᱱᱛᱟᱲᱤ ᱛᱮ ᱠᱚ ᱫᱚ ᱦᱚᱸᱜᱼᱚ ᱱᱚᱝᱠᱟ ᱦᱩᱭᱩᱜᱼᱟ, ᱴᱷᱤᱠ ᱜᱮᱭᱟ᱾ ᱫᱮᱵᱽᱱᱟᱜᱚᱨᱤ ᱨᱮᱭᱟᱜ ᱠᱷᱚ ᱡᱩᱫᱤ ᱱᱚᱝᱠᱟ ᱵᱚ ᱚᱞᱟ, ᱵᱚᱱ ᱯᱟᱲᱦᱟᱣᱟ ᱵᱚᱱ ᱟᱨ ᱵᱚᱱ ᱚᱞᱟ, ᱛᱟᱦᱞᱮ ᱥᱟᱱᱛᱟᱲᱤ ᱛᱮ ᱚᱞᱚᱜ ᱫᱚ ᱱᱚᱝᱠᱟ, ᱱᱚᱣᱟ ᱫᱚ ᱠᱷᱚ ᱦᱩᱭᱱᱟ᱾ ᱡᱮᱭᱥᱮ ᱤᱝᱨᱮᱡᱤ ᱛᱮ ᱡᱚᱠᱷᱚᱱ ᱠᱷᱚ ᱵᱚᱱ ᱚᱞᱟ, ᱴᱷᱤᱠ ᱜᱮᱭᱟ, ᱱᱚᱣᱟ ᱡᱩᱫᱤ ᱠᱷᱚ ᱵᱚ ᱚᱞᱟ ᱤᱝᱨᱮᱡᱤ ᱛᱮ, ᱛᱟᱦᱞᱮ ᱪᱮᱫ ᱞᱮᱠᱟ KH ᱱᱚᱝᱠᱟ ᱦᱩᱭᱩᱜᱼᱟ, ᱴᱷᱤᱠ ᱜᱮᱭᱟ᱾ ᱟᱨ ᱚᱱᱟ ᱫᱚ ᱡᱩᱫᱤ ᱱᱚᱝᱠᱟᱭᱟ, ᱱᱚᱣᱟ ᱫᱚ ᱠᱷᱚ ᱦᱩᱭᱱᱟ, ᱱᱚᱣᱟ ᱫᱚ ᱠᱷᱚ ᱦᱩᱭᱱᱟ᱾ ᱴᱷᱤᱠ ᱥᱟᱱᱛᱟᱲᱤ ᱨᱮᱦᱚᱸ ᱚᱱᱠᱟ ᱜᱮ ᱦᱩᱭᱩᱜᱼᱟ᱾ ᱪᱮᱫ ᱞᱮᱠᱟ? ᱡᱮ ᱱᱚᱣᱟ ᱫᱚ ᱠᱚ, ᱢᱟᱱᱮ ᱱᱚᱣᱟ ᱫᱚ ᱠᱚ ᱫᱚ ᱱᱚᱝᱠᱟ, ᱴᱷᱤᱠ᱾ ᱟᱨ ᱚᱱᱟ ᱚᱦᱚᱜ ᱡᱟᱦᱟᱸ H ᱡᱟᱦᱟᱸ ᱫᱚ, ᱚᱱᱟ H ᱫᱚ ᱚᱱᱟ ᱫᱚ ᱚᱦᱚᱜ ᱵᱚ ᱞᱟᱜᱟᱣᱟ, ᱟᱨ ᱚᱱᱟ A ᱫᱚ ᱚ, ᱛᱚᱵᱮ ᱠᱷᱟᱡ ᱜᱮ ᱠᱷᱚ ᱦᱩᱭᱱᱟ᱾ ᱱᱚᱣᱟ ᱫᱚ ᱥᱟᱱᱛᱟᱲᱤ ᱛᱮᱫᱚ ᱠᱷᱚ ᱦᱩᱭᱱᱟ, ᱴᱷᱤᱠ ᱜᱮᱭᱟ᱾ ᱴᱷᱤᱠ ᱜᱮᱭᱟ, ᱚᱱᱠᱟ ᱜᱮ ᱛᱟᱦᱞᱮ ᱱᱚᱣᱟ ᱫᱚ ᱠᱷᱚ ᱦᱩᱭᱱᱟ, ᱱᱚᱣᱟ ᱫᱚ ᱜᱚ ᱠᱟᱱᱟ, ᱱᱚᱣᱟ ᱫᱚ ᱜᱷᱚ᱾ ᱜᱷᱚ ᱦᱚᱸ ᱪᱮᱫ ᱞᱮᱠᱟ? ᱥᱟᱱᱛᱟᱲᱤ ᱨᱮ ᱦᱤᱱᱫᱤ ᱜᱷᱚ ᱫᱚ, ᱚᱱᱟ ᱜᱷᱚ ᱦᱮᱡ, ᱮᱵᱟᱨ ᱤᱝᱞᱤᱥ ᱛᱮ ᱜᱷᱚ ᱫᱚ ᱪᱮᱫ ᱞᱮᱠᱟ ᱵᱚᱱ ᱚᱞᱟ? ᱱᱚᱝᱠᱟ ᱵᱚᱱ ᱚᱞᱟ ᱜᱷᱚ, ᱴᱷᱤᱠ ᱜᱮᱭᱟ? ᱴᱷᱤᱠ ᱚᱱᱠᱟ ᱜᱮ, ᱚᱱᱟ ᱞᱮᱠᱟ ᱜᱮ, ᱢᱟᱲᱟᱝ ᱛᱮᱭᱟᱜ ᱞᱮᱠᱟ ᱜᱮ ᱵᱚᱱ ᱴᱨᱟᱱᱥᱞᱮᱴ᱾ ᱚᱱᱟ ᱫᱚ ᱜᱚ ᱵᱚ ᱞᱟᱜᱟᱣᱟ ᱟᱨ ᱚᱱᱟ H ᱨᱮᱫᱚ ᱚᱦᱚᱜ ᱵᱚ ᱞᱟᱜᱟᱣᱟ᱾ ᱚᱱᱟ ᱚᱦᱚᱜ, ᱚᱱᱟ ᱦᱩᱭᱱᱟ ᱜᱷᱚ ᱦᱩᱭᱱᱟ᱾ ᱱᱚᱣᱟ ᱫᱚ ᱫᱮᱵᱽᱱᱟᱜᱚᱨᱤ ᱛᱮ, ᱱᱚᱣᱟ ᱫᱚ ᱤᱝᱨᱮᱡᱤ ᱛᱮ, ᱱᱚᱣᱟ ᱫᱚ ᱥᱟᱱᱛᱟᱲᱤ ᱛᱮ, ᱱᱚᱣᱟ ᱫᱚ ᱜᱷᱚ ᱦᱩᱭᱱᱟ᱾ ᱟᱫᱚ ᱚ, ᱴᱷᱤᱠ ᱜᱮᱭᱟ᱾ ᱪᱚ, ᱪᱷᱚ ᱦᱚᱸ ᱚᱱᱠᱟ ᱜᱮ᱾ ᱪᱚ ᱪᱮᱫ ᱞᱮᱠᱟ ᱵᱚ ᱚᱞᱟ? ᱪᱷᱚ, ᱪᱷᱚ ᱫᱚ, ᱚᱱᱟ ᱫᱚ ᱡᱩᱫᱤ ᱤᱝᱞᱤᱥ ᱛᱮᱵᱚ ᱚᱞᱟ, ᱱᱚᱝᱠᱟᱭᱟᱵᱚᱱ ᱛᱚ, ᱴᱷᱤᱠ ᱜᱮᱭᱟ, ᱱᱚᱝᱠᱟ᱾ ᱛᱟᱦᱞᱮ ᱱᱚᱣᱟ ᱫᱚ ᱩᱪ ᱵᱚᱱ ᱞᱟᱜᱟᱣᱟ, ᱚᱦᱚᱜ ᱵᱚᱱ ᱞᱟᱜᱟᱣᱟ᱾ ᱟᱫᱚ ᱡᱮᱦᱮᱛᱩ ᱱᱚᱰᱮ ᱫᱚ ᱵᱟᱨᱭᱟ H ᱢᱮᱱᱟᱜ, ᱛᱟᱦᱞᱮ ᱵᱟᱨᱭᱟ ᱚᱦᱚᱜ ᱫᱚ ᱵᱟᱵᱚᱱ ᱞᱟᱜᱟᱣᱟ, ᱢᱤᱫᱴᱮᱡ ᱜᱮᱵᱚᱱ ᱞᱟᱜᱟᱣᱟ᱾ ᱚᱱᱟ ᱫᱚ ᱛᱷᱚᱲᱟ ᱥᱩᱵᱤᱫᱷᱟ ᱦᱩᱭᱩᱜᱼᱟ ᱩᱪᱪᱟᱨᱚᱱ᱾ ᱟᱫᱚ ᱚ ᱦᱩᱭᱱᱟ, ᱟᱫᱚ ᱪᱷᱚ ᱠᱟᱱᱟ᱾ ᱴᱷᱤᱠ ᱡᱷᱚ ᱨᱮᱦᱚᱸ ᱚᱱᱠᱟ ᱜᱮ, ᱴᱷᱤᱠ ᱜᱮᱭᱟ, ᱡᱷᱚ ᱨᱮᱦᱚᱸ ᱚᱱᱠᱟ ᱜᱮ᱾ ᱱᱚᱝᱠᱟ ᱵᱚ ᱞᱟᱜᱟᱣ, ᱚᱞᱟ ᱡᱷᱚ ᱦᱚᱸ ᱫᱮᱵᱽᱱᱟᱜᱚᱨᱤ ᱛᱮ, ᱛᱟᱦᱞᱮ ᱱᱚᱣᱟ ᱫᱚ ᱪᱮᱫ ᱞᱮᱠᱟ? ᱱᱚᱝᱠᱟ, ᱴᱷᱤᱠ ᱜᱮᱭᱟ, ᱱᱚᱣᱟ ᱜᱮ ᱵᱚ ᱟᱜᱮ ᱡᱩᱫᱤ ᱥᱟᱱᱛᱟᱲᱤ ᱛᱮᱵᱚ ᱚᱞᱟ ᱪᱮᱫ ᱞᱮᱠᱟ? ᱛᱟᱦᱞᱮ ᱡᱚ, ᱚᱱᱟ ᱚᱦᱚᱜ, ᱚᱱᱟ H ᱫᱚ ᱚᱦᱚᱜ ᱵᱚ ᱞᱟᱜᱟᱣᱟ, ᱚᱱᱟ ᱫᱚ ᱚ, ᱱᱚᱣᱟ ᱫᱚ ᱦᱩᱭᱱᱟ ᱡᱷᱚ, ᱴᱷᱤᱠ ᱜᱮᱭᱟ, ᱡᱷᱚ᱾ ᱴᱷᱤᱠ ᱚᱱᱠᱟ ᱜᱮ, ᱴᱷᱤᱠ ᱚᱱᱠᱟ ᱜᱮ ᱱᱚᱣᱟ ᱫᱚ ᱧᱚ, ᱴᱚ, ᱴᱷᱚ ᱦᱚᱸ ᱚᱱᱠᱟ ᱜᱮ᱾ ᱴᱷᱚ ᱫᱚ, ᱴᱷᱚ ᱪᱮᱫ ᱞᱮᱠᱟ ᱵᱚ ᱚᱞᱟ? ᱱᱚᱣᱟ ᱫᱚ ᱴᱷᱚ ᱠᱟᱱᱟ, ᱴᱷᱤᱠ ᱜᱮᱭᱟ᱾ ᱱᱚᱣᱟ ᱫᱚ ᱴᱷᱚ ᱫᱚ ᱪᱮᱫ ᱞᱮᱠᱟ ᱵᱚ ᱚᱞᱟ? ᱚᱱᱠᱟ ᱵᱚ ᱚᱞᱟ ᱛᱚ, ᱦᱤᱱᱫᱤ ᱛᱮᱫᱚ, ᱴᱷᱤᱠ ᱜᱮᱭᱟ᱾ ᱥᱟᱱᱛᱟᱲᱤ ᱛᱮᱫᱚ ᱚᱱᱠᱟ ᱜᱮ ᱴᱷᱚ, ᱱᱚᱣᱟ ᱫᱚ ᱚ, ᱱᱚᱣᱟ ᱫᱚ ᱚ, ᱚᱱᱟᱛᱮ ᱱᱚᱣᱟ ᱫᱚ ᱱᱚᱝᱠᱟ ᱴᱷᱚ ᱠᱟᱱᱟ, ᱴᱷᱚ ᱦᱩᱭᱱᱟ ᱰᱚ, ᱱᱚᱣᱟ ᱫᱚ ᱰᱷᱚ ᱠᱟᱱᱟ, ᱱᱚᱣᱟ ᱫᱚ ᱰᱚ, ᱱᱚᱣᱟ ᱫᱚ ᱰᱷᱚ, ᱰᱚᱦᱚ᱾ ᱰᱚᱦᱚ ᱫᱚ ᱪᱮᱫ ᱞᱮᱠᱟ? ᱰᱚᱦᱚ ᱫᱚ ᱱᱚᱝᱠᱟ ᱡᱩᱫᱤ ᱚᱞ ᱟᱠᱟᱱᱟ, ᱛᱟᱦᱞᱮ ᱠᱷᱟᱡ ᱱᱚᱣᱟ ᱫᱚ ᱪᱮᱫ? ᱰᱚ, ᱚᱱᱠᱟ ᱵᱚ ᱚᱞᱟ ᱛᱚ ᱤᱝᱞᱤᱥ ᱛᱮ, ᱛᱟᱦᱞᱮ ᱥᱟᱱᱛᱟᱲᱤ ᱛᱮ ᱱᱚᱝᱠᱟ ᱫᱚ ᱰᱚ, ᱱᱚᱣᱟ ᱦᱩᱭᱱᱟ ᱥᱟᱱᱛᱟᱲᱤ ᱛᱮ, ᱱᱚᱣᱟ ᱫᱚ ᱰᱷᱚ ᱦᱩᱭᱱᱟ, ᱴᱷᱤᱠ ᱜᱮᱭᱟ᱾ ᱱᱚᱣᱟ ᱫᱚ ᱦᱩᱭᱱᱟ ᱯᱷᱚ᱾ ᱯᱷᱚ ᱦᱚᱸ ᱪᱮᱫ ᱞᱮᱠᱟ? ᱯᱷᱚ ᱫᱚ ᱪᱮᱫ ᱞᱮᱠᱟ? ᱯᱷᱚ ᱫᱚ ᱱᱚᱣᱟ ᱫᱚ ᱯᱷᱚ ᱫᱚ ᱱᱚᱝᱠᱟ ᱠᱚ ᱚᱞ ᱟᱵᱚᱱ ᱛᱚ, ᱛᱟᱦᱞᱮ ᱱᱚᱣᱟ ᱮ ᱚ ᱟᱨ ᱱᱚᱣᱟ ᱫᱚ ᱚ ᱫᱚ ᱯᱷᱚ ᱦᱩᱭᱱᱟ, ᱴᱷᱤᱠ ᱜᱮᱭᱟ᱾ ᱟᱫᱚ ᱵᱷᱚ ᱫᱚ ᱪᱮᱫ ᱠᱟᱱᱟ? ᱵᱷᱚ ᱫᱚ ᱱᱚᱣᱟ ᱫᱚ ᱟᱵᱚ ᱱᱚᱝᱠᱟ ᱵᱚ ᱚᱞᱟ ᱛᱚ, ᱱᱚᱝᱠᱟ ᱵᱷᱚ ᱤᱝᱞᱤᱥ ᱛᱮ, ᱟᱫᱚ ᱵᱷᱚ ᱤᱝᱞᱤᱥ ᱛᱮ, ᱛᱟᱦᱞᱮ ᱥᱟᱱᱛᱟᱲᱤ ᱛᱮ ᱱᱚᱣᱟ ᱫᱚ ᱵᱷᱚ, ᱱᱚᱣᱟ ᱫᱚ ᱚᱦᱚ, ᱤᱪ ᱨᱮᱫᱚ ᱚᱦᱚ ᱟᱨ ᱱᱚᱣᱟ ᱫᱚ ᱤ ᱨᱮᱫᱚ ᱚ ᱵᱚ ᱞᱟᱜᱟᱣᱟ᱾ ᱛᱟᱦᱞᱮ ᱚᱱᱟ ᱫᱚ ᱵᱷᱚ ᱦᱩᱭᱱᱟ, ᱴᱷᱤᱠ ᱜᱮᱭᱟ᱾ ᱵᱷᱚ, ᱢᱚ, ᱚᱱᱟ ᱫᱚ ᱫᱚᱥᱛᱩ, ᱡᱚ, ᱨᱚ, ᱞᱚ, ᱵᱷᱚ, ᱛᱟᱞᱚ ᱵᱚᱭᱥᱚ, ᱢᱚᱲᱫᱚᱭᱱᱚ ᱥᱚ, ᱫᱚᱱᱛᱚ ᱥᱚ, ᱨᱚ, ᱲᱚ, ᱟᱨ ᱱᱚᱣᱟ ᱫᱚ ᱲᱚ ᱦᱚ ᱠᱟᱱᱟ, ᱲᱚ ᱦᱚ, ᱲᱚ ᱦᱚ᱾ ᱲᱚ ᱫᱚ ᱪᱮᱫ ᱞᱮᱠᱟ ᱵᱚ ᱚᱞᱟ? ᱲᱚ ᱦᱚ ᱫᱚ ᱪᱮᱫ ᱞᱮᱠᱟ ᱵᱚᱱ ᱚᱞᱟ? ᱤᱝᱞᱤᱥ ᱛᱮ ᱱᱚᱣᱟ ᱫᱚ ᱨᱚ, ᱤᱪ, ᱚᱱᱠᱟ ᱵᱚ ᱚᱞᱟ᱾ ᱛᱟᱦᱞᱮ ᱲᱚ ᱫᱚ, ᱚᱱᱟ ᱫᱚ ᱥᱟᱱᱛᱟᱲᱤ, ᱚᱱᱟ ᱲᱚ ᱫᱚ ᱤ ᱨᱮᱵᱚ ᱞᱟᱜᱟᱣᱟ, ᱟᱨ ᱱᱚᱣᱟ ᱚᱦᱚ ᱵᱚ ᱞᱟᱜᱟᱣᱟ᱾ ᱟᱪᱪᱷᱟ, ᱱᱚᱣᱟ ᱫᱚ ᱮᱲᱮ, ᱱᱚᱰᱮ ᱫᱚ ᱮᱲᱮ ᱠᱟᱱᱟ, ᱮᱲᱮ ᱠᱟᱱᱟ, ᱴᱷᱤᱠ ᱜᱮᱭᱟ᱾ ᱚᱱᱟ ᱫᱚ ᱚᱦᱚ, ᱚᱱᱟ ᱫᱚ ᱲᱚ ᱦᱩᱭᱱᱟ, ᱟᱫᱚ ᱲᱚ ᱦᱩᱭᱱᱟ ᱱᱚᱣᱟ ᱫᱚ, ᱴᱷᱤᱠ ᱜᱮᱭᱟ᱾ ᱛᱚ ᱲᱚ ᱦᱩᱭᱱᱟ, ᱚᱱᱟ ᱲᱚ ᱡᱟᱦᱟᱸ ᱫᱚ ᱱᱤᱛᱚᱜ ᱤᱭᱚ, ᱠᱷᱚᱸᱰᱚ ᱛᱚ, ᱚᱱᱩᱥᱚᱨ, ᱵᱤᱥᱚᱨᱜᱚ, ᱪᱚᱱᱫᱚ ᱵᱤᱱᱫᱩ, ᱠᱷᱚᱸᱰᱚ ᱛᱚ ᱫᱚ, ᱟᱫᱚ ᱚᱱᱠᱟ, ᱚᱱᱟ ᱫᱚ ᱡᱮᱦᱮᱛᱩ ᱵᱤᱥᱚᱨᱜᱚ ᱢᱟᱱᱮ ᱚᱜ, ᱚᱱᱟᱛᱮ ᱚ, ᱟᱨ ᱱᱚᱣᱟ ᱫᱚ ᱠᱟᱹᱦᱞᱟᱹ ᱴᱩᱰᱟᱹ ᱡᱟᱦᱟᱸ ᱫᱚ, ᱴᱷᱤᱠ ᱜᱮᱭᱟ᱾ ᱛᱚ ᱱᱚᱝᱠᱟ ᱜᱮ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱨ ᱵᱷᱤᱰᱤᱭᱳ ᱯᱮ ᱧᱮᱞᱟ, ᱠᱚᱢᱮᱱᱴ ᱫᱚ ᱟᱞᱚ ᱯᱮ ᱦᱤᱲᱤᱧ ᱢᱟ᱾ ᱟᱯᱮ ᱠᱚᱴᱷᱮᱱ ᱱᱚᱣᱟ ᱜᱮᱧ ᱟᱨᱫᱟᱥᱚᱜᱼᱟ, ᱵᱷᱤᱰᱤᱭᱳ ᱧᱮᱞ ᱢᱟᱲᱟᱝ ᱨᱮ ᱟᱯᱮ ᱠᱚ ᱧᱮᱞ ᱛᱟᱭᱚᱢ ᱟᱯᱮ ᱠᱚᱣᱟᱜ ᱨᱤᱭᱮᱠᱥᱚᱱ ᱠᱚ ᱵᱟᱰᱟᱭ ᱥᱟᱱᱟᱧ ᱠᱟᱱᱟ, ᱢᱟᱱᱮ ᱵᱷᱤᱰᱤᱭᱳ ᱵᱮᱥ ᱠᱟᱱᱟ ᱥᱮ ᱵᱟᱹᱲᱤᱡ, ᱱᱚᱣᱟ ᱪᱮᱛᱟᱱ ᱨᱮ ᱟᱯᱮ ᱨᱤᱭᱮᱠᱥᱚᱱ ᱯᱮ ᱮᱢ, ᱠᱚᱢᱮᱱᱴ ᱢᱟᱫᱽᱫᱷᱚᱢ ᱛᱮ ᱨᱤᱭᱮᱠᱥᱚᱱ ᱯᱮ ᱮᱢ ᱞᱮᱠᱷᱟᱱ ᱟᱹᱰᱤ ᱵᱮᱥᱚᱜᱚᱜᱼᱟ᱾ ᱢᱟ ᱛᱮᱦᱮᱧᱟᱜ ᱠᱞᱟᱥ ᱫᱚ ᱱᱚᱰᱮ ᱜᱮᱵᱚᱱ ᱡᱤᱨᱟᱹᱣᱟ, ᱧᱟᱯᱟᱢ ᱟᱵᱚᱱ ᱛᱟᱭᱚᱢ ᱵᱷᱤᱰᱤᱭᱳ ᱨᱮ᱾ ᱥᱟᱱᱟᱢ ᱠᱚ᱾